ᱜᱮ ᱜᱟᱛᱮ ᱠᱚ, ᱛᱤᱦᱤᱧ ᱠᱟᱱᱟ 5 ᱟᱜᱚᱥᱴ ᱟᱨ ᱛᱤᱦᱤᱧ ᱩᱰᱩᱠᱚᱜᱼᱟ ᱱᱟᱣᱟ ᱵᱷᱳᱴᱟᱨ ᱞᱤᱥᱴ ᱨᱮᱱᱟᱜ ᱥᱩᱪᱤ, ᱢᱮᱱ ᱫᱟᱲᱮᱭᱟᱜᱼᱟ ᱵᱚᱱ ᱰᱨᱟᱯᱷᱴ ᱥᱩᱪᱤ᱾ ᱛᱚ ᱪᱮᱫ ᱞᱮᱠᱟ ᱛᱮᱵᱚᱱ ᱪᱮᱠ ᱫᱟᱲᱮᱭᱟᱜᱼᱟ, ᱟᱜᱟᱨ ᱚᱱᱟ ᱨᱮ ᱟᱵᱚᱣᱟᱜ ᱧᱩᱛᱩᱢ ᱵᱟᱹᱱᱩᱜᱼᱟ ᱢᱮᱱᱠᱷᱟᱱ ᱪᱮᱫ ᱵᱚᱱ ᱪᱤᱠᱟᱹᱭᱟ? ᱟᱨ ᱡᱟᱦᱟᱸᱭ ᱮᱴᱟᱜ ᱨᱟᱡᱽ ᱨᱮ ᱢᱮᱱᱟᱜ ᱠᱚᱣᱟ ᱟᱨ ᱩᱱᱠᱩᱣᱟᱜ ᱮᱴᱟᱜ ᱨᱟᱡᱽ ᱨᱮ ᱟᱜᱟᱨ ᱧᱩᱛᱩᱢ ᱦᱮᱡ ᱪᱩᱠᱟᱹᱣ ᱠᱟᱱᱟ ᱢᱮᱱᱠᱷᱟᱱ ᱱᱚᱣᱟ ᱰᱨᱟᱯᱷᱴ ᱥᱩᱪᱤ ᱨᱮ, ᱛᱚ ᱪᱮᱫ ᱵᱚᱱ ᱪᱮᱠᱟ ᱫᱟᱲᱮᱭᱟᱜᱼᱟ, ᱡᱚᱛᱚᱣᱟᱜ ᱡᱟᱱᱠᱟᱨᱤ ᱢᱮᱱᱟᱜᱼᱟ ᱛᱤᱦᱤᱧᱟᱜ ᱱᱚᱣᱟ ᱵᱷᱤᱰᱤᱭᱳ ᱨᱮ᱾ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱟᱜᱟᱨ ᱱᱚᱣᱟ ᱰᱨᱟᱯᱷᱴ ᱥᱩᱪᱤ ᱨᱮ ᱟᱜᱟᱨ ᱟᱯᱮᱭᱟᱜ ᱧᱩᱛᱩᱢ ᱵᱟᱹᱱᱩᱜᱼᱟ ᱟᱨ ᱵᱟᱯᱮ ᱫᱷᱮᱭᱟᱱ ᱟᱫᱟ, ᱢᱮᱱᱠᱷᱟᱱ ᱵᱷᱳᱴᱟᱨ ᱞᱤᱥᱴ ᱠᱷᱚᱱ ᱟᱯᱮᱭᱟᱜ ᱧᱩᱛᱩᱢ ᱠᱟᱴᱟᱜᱼᱟ, ᱟᱭᱢᱟ ᱜᱟᱱ ᱥᱚᱨᱠᱟᱨᱤ ᱭᱳᱡᱽᱱᱟ ᱠᱷᱚᱱ ᱟᱯᱮ ᱠᱚ ᱵᱚᱧᱪᱤᱛ ᱫᱟᱲᱮᱭᱟᱯᱮᱭᱟ᱾ ᱛᱚ ᱫᱮᱞᱟ ᱛᱤᱦᱤᱧᱟᱜ ᱱᱚᱣᱟ ᱵᱷᱤᱰᱤᱭᱳ ᱨᱮ ᱰᱤᱴᱮᱞ ᱛᱮ ᱵᱟᱲᱟᱭ ᱨᱮᱱᱟᱜ ᱵᱚᱱ ᱠᱳᱥᱤᱥᱟ ᱠᱤ ᱪᱮᱫ ᱞᱮᱠᱟ ᱛᱮᱵᱚᱱ ᱪᱮᱠ ᱫᱟᱲᱮᱭᱟᱜᱼᱟ, ᱟᱜᱟᱨ ᱟᱵᱚᱣᱟᱜ ᱧᱩᱛᱩᱢ ᱵᱟᱹᱱᱩᱜᱼᱟ ᱢᱮᱱᱠᱷᱟᱱ ᱪᱮᱫ ᱵᱚᱱ ᱪᱮᱠᱟᱭᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱟᱜᱟᱨ ᱟᱯᱮ ᱦᱚᱸ ᱮᱱᱰᱨᱚᱭᱮᱰ ᱭᱩᱡᱟᱨ ᱠᱟᱱᱟ ᱯᱮ, ᱟᱯᱮ ᱦᱚᱸ ᱯᱷᱳᱱ ᱢᱮᱱᱟᱜ ᱛᱟᱯᱮᱭᱟ ᱥᱮ ᱞᱮᱯᱴᱚᱯ ᱨᱮ ᱟᱯᱮ ᱦᱚᱸ ᱟᱯᱮᱭᱟᱜ ᱡᱟᱦᱟᱸ ᱰᱨᱟᱯᱷᱴ ᱥᱩᱪᱤ ᱪᱮᱠ ᱯᱮ ᱢᱮᱱᱫᱟ, ᱛᱚ ᱥᱟᱱᱟᱢ ᱠᱷᱚᱱ ᱞᱟᱦᱟ ᱨᱮ ᱪᱮᱫ ᱵᱚᱱ ᱪᱮᱠᱟᱭᱟ? ᱠᱳᱭ ᱵᱷᱤ ᱤᱱᱴᱟᱨᱱᱮᱴ ᱵᱨᱟᱣᱡᱟᱨ ᱵᱚᱱ ᱳᱯᱮᱱᱟ ᱟᱨ ᱚᱸᱰᱮ ᱳᱯᱮᱱ ᱠᱟᱛᱮ ᱟᱵᱚ ᱵᱚᱱ ᱚᱞᱟ ᱵᱷᱳᱴᱟᱨ ECI᱾ ᱱᱚᱣᱟ ᱚᱞ ᱠᱟᱛᱮ ᱡᱮᱭᱥᱮ ᱜᱮ ᱟᱵᱚ ᱵᱚᱱ ᱥᱟᱨᱪᱟ, ᱥᱟᱨᱪ ᱛᱟᱭᱱᱚᱢ ᱢᱤᱫᱴᱮᱡ ᱱᱚᱜᱼᱚᱭ ᱱᱚᱝᱠᱟᱱᱟᱜ ᱣᱮᱵᱥᱟᱭᱤᱴ ᱵᱚᱱ ᱧᱮᱞ ᱧᱟᱢᱟ᱾ ᱱᱚᱣᱟ ᱟᱯᱮ ᱡᱟᱦᱟᱸ ᱯᱮ ᱧᱮᱞ ᱧᱟᱢ ᱮᱫᱟ, ᱱᱚᱣᱟ ᱣᱮᱵᱥᱟᱭᱤᱴ ᱵᱚᱱ ᱧᱮᱞ ᱧᱟᱢᱟ᱾ ᱟᱨ ᱱᱚᱣᱟ ᱣᱮᱵᱥᱟᱭᱤᱴ ᱨᱮ ᱡᱟᱦᱟᱸ ᱤᱞᱮᱠᱥᱚᱱ ᱠᱚᱢᱤᱥᱚᱱ ᱚᱯᱷ ᱤᱱᱰᱤᱭᱟ ᱨᱮᱱᱟᱜ ᱣᱮᱵᱥᱟᱭᱤᱴ ᱠᱟᱱᱟ, ᱟᱨ ᱯᱷᱟᱨᱥᱴ ᱣᱮᱵᱥᱟᱭᱤᱴ ᱨᱮᱜᱮ ᱟᱵᱚ ᱡᱮᱭᱥᱮ ᱵᱚᱱ ᱠᱞᱤᱠᱟ, ᱛᱚ ᱱᱚᱜᱼᱚᱭ ᱱᱚᱝᱠᱟᱱᱟᱜ ᱢᱤᱫᱴᱮᱡ ᱯᱮᱡᱽ ᱟᱵᱚ ᱥᱟᱢᱟᱝ ᱨᱮ ᱠᱷᱩᱞᱟᱹᱣ ᱠᱟᱛᱮ ᱦᱤᱡᱩᱜᱼᱟ, ᱡᱟᱦᱟᱸ ᱨᱮ ᱟᱵᱚ ᱥᱟᱭᱤᱰ ᱨᱮ ᱟᱜᱟᱨ ᱟᱯᱮ ᱢᱳᱵᱟᱭᱤᱞ ᱨᱮᱯᱮ ᱠᱷᱩᱞᱟᱹᱣ ᱮᱫᱟ ᱢᱮᱱᱠᱷᱟᱱ ᱫᱚ ᱮᱠᱫᱚᱢ ᱞᱟᱛᱟᱨ ᱥᱠᱨᱚᱞ ᱥᱠᱨᱚᱞ ᱠᱟᱛᱮ ᱧᱮᱞ ᱛᱟᱵᱚᱱ ᱯᱮ᱾ ᱟᱨ ᱡᱟᱵ ᱵᱷᱤ ᱱᱚᱣᱟ ᱣᱮᱵᱥᱟᱭᱤᱴ ᱯᱮ ᱠᱷᱩᱞᱟᱹᱣᱟ ᱛᱚ ᱢᱳᱵᱟᱭᱤᱞ ᱟᱯᱮ ᱰᱮᱥᱠᱴᱚᱯ ᱠᱟᱛᱮ ᱠᱷᱩᱞᱟᱹᱣ ᱛᱟᱵᱚᱱ ᱯᱮ᱾ ᱛᱚ ᱠᱷᱩᱞᱟᱹᱣ ᱠᱟᱛᱮ ᱵᱟᱫ ᱟᱜᱟᱨ ᱟᱯᱮ ᱰᱮᱥᱠᱴᱚᱯ ᱥᱟᱭᱤᱰ ᱨᱮᱯᱮ ᱠᱷᱩᱞᱟᱹᱣ ᱠᱟᱜ ᱢᱮᱱᱠᱷᱟᱱ ᱱᱚᱛᱮ ᱟᱵᱚ ᱡᱟᱦᱟᱸ ᱱᱚᱣᱟ ᱡᱚᱡᱚᱢ ᱛᱤ ᱥᱟᱭᱤᱰ ᱪᱮᱛᱟᱱ ᱥᱟᱭᱤᱰ ᱨᱮ ᱟᱵᱚ ᱵᱚᱱ ᱧᱮᱞ ᱮᱫᱟ ᱰᱟᱣᱩᱱᱞᱳᱰ ᱤᱞᱮᱠᱴᱚᱨᱟᱞ ᱱᱚᱝᱠᱟ ᱚᱞ ᱠᱟᱱᱟ, ᱟᱨ ᱱᱚᱣᱟ ᱰᱟᱣᱩᱱᱞᱳᱰ ᱤᱞᱮᱠᱴᱚᱨᱟᱞ ᱨᱮᱜᱮ ᱟᱯᱮ ᱠᱞᱤᱠ ᱛᱟᱵᱚᱱ ᱯᱮ᱾ ᱡᱮᱭᱥᱮ ᱜᱮ ᱱᱚᱣᱟ ᱞᱤᱝᱠ ᱨᱮ ᱟᱯᱮ ᱯᱮ ᱠᱞᱤᱠᱟ ᱥᱮ ᱱᱚᱣᱟ ᱰᱟᱣᱩᱱᱞᱳᱰ ᱤᱞᱮᱠᱴᱚᱨᱟᱞ ᱚᱞ ᱟᱠᱟᱱ ᱚᱸᱰᱮ ᱯᱮ ᱠᱞᱤᱠᱟ, ᱟᱨ ᱢᱤᱫᱴᱮᱡ ᱯᱮᱡᱽ ᱠᱷᱩᱞᱟᱹᱣ ᱠᱟᱛᱮ ᱦᱤᱡᱩᱜᱼᱟ, ᱡᱟᱦᱟᱸ ᱨᱮ ᱟᱯᱮ ᱱᱚᱝᱠᱟ ᱯᱮᱡᱽ ᱨᱮᱱᱟᱜ ᱤᱱᱴᱟᱨᱯᱷᱮᱥ ᱫᱚ ᱱᱚᱜᱼᱚᱭ ᱱᱚᱝᱠᱟ ᱯᱮ ᱧᱮᱞ ᱧᱟᱢ ᱫᱟᱲᱮᱭᱟᱜᱼᱟ᱾ ᱱᱚᱣᱟ ᱯᱮᱡᱽ ᱨᱮᱱᱟᱜ ᱤᱱᱴᱟᱨᱯᱷᱮᱥ ᱨᱮ ᱟᱯᱮ ᱱᱚᱰᱮ ᱯᱮ ᱧᱮᱞ ᱧᱟᱢ ᱫᱟᱲᱮᱭᱟᱜᱼᱟ ᱥᱤᱞᱮᱠᱴ ᱥᱴᱮᱴ, ᱟᱯᱮᱭᱟᱜ ᱡᱟᱦᱟᱸ ᱥᱴᱮᱴ ᱠᱟᱱᱟ ᱚᱱᱟ ᱥᱤᱞᱮᱠᱴ ᱛᱟᱵᱚᱱ ᱯᱮ᱾ ᱟᱞᱟᱜᱽ ᱟᱞᱟᱜᱽ ᱥᱴᱮᱴ ᱦᱩᱭ ᱫᱟᱲᱮᱭᱟᱜᱼᱟ, ᱟᱵᱚ ᱵᱷᱟᱨᱚᱛ ᱫᱮᱥ ᱨᱮ ᱟᱭᱢᱟ ᱜᱟᱱ ᱥᱴᱮᱴ ᱢᱮᱱᱟᱜᱼᱟ᱾ ᱛᱚ ᱟᱯᱮ ᱡᱟᱦᱟᱸᱴᱟᱜ ᱥᱴᱮᱴ ᱠᱷᱚᱱ ᱢᱮᱱᱟᱜ ᱯᱮᱭᱟ ᱚᱱᱟ ᱥᱴᱮᱴ ᱥᱤᱞᱮᱠᱴ ᱛᱟᱵᱚᱱ ᱯᱮ᱾ ᱡᱮᱭᱥᱮ ᱢᱟᱱ ᱞᱮᱛᱮ ᱤᱧ ᱥᱤᱞᱮᱠᱴ ᱮᱫ ᱛᱟᱵᱚᱱᱟ ᱡᱷᱟᱲᱠᱷᱚᱸᱰ᱾ ᱡᱷᱟᱲᱠᱷᱚᱸᱰ ᱥᱤᱞᱮᱠᱴ ᱠᱟᱛᱮ ᱵᱟᱫ ᱩᱥᱠᱮ ᱵᱟᱫ ᱱᱚᱰᱮ ᱢᱮᱱᱟᱜᱼᱟ ᱚᱱᱟ ᱤᱭᱟᱨ, ᱡᱟᱦᱟᱸ ᱫᱚ ᱟᱯᱮ ᱯᱮ ᱧᱮᱞ ᱧᱟᱢ ᱫᱟᱲᱮᱭᱟᱜᱼᱟ ᱥᱟᱞ, ᱚᱠᱟᱴᱟᱜ ᱥᱟᱞ ᱨᱮᱱᱟᱜ ᱟᱵᱚ ᱱᱚᱣᱟ ᱡᱟᱦᱟᱸ ᱤᱞᱮᱠᱴᱚᱨᱟᱞ ᱱᱚᱣᱟ ᱰᱨᱟᱯᱷᱴ ᱥᱩᱪᱤ ᱟᱵᱚ ᱰᱟᱣᱩᱱᱞᱳᱰ ᱵᱚᱱ ᱢᱮᱱ ᱮᱫᱟ᱾ ᱥᱟᱱᱟᱢ ᱠᱷᱚᱱ ᱞᱟᱦᱟ ᱨᱮ ᱟᱜᱟᱨ ᱟᱯᱮ ᱱᱚᱰᱮ ᱯᱮ ᱧᱮᱞ ᱧᱟᱢᱟ ᱛᱚ ᱟᱵᱚ ᱪᱟᱹᱦᱤ ᱵᱚᱱ ᱠᱟᱱᱟ 2026 ᱨᱮᱱᱟᱜ᱾ ᱛᱚ 2026 ᱟᱯᱮ ᱯᱮ ᱥᱤᱞᱮᱠᱴ ᱛᱟᱵᱚᱱᱟ᱾ ᱩᱥᱠᱮ ᱵᱟᱫ ᱞᱟᱛᱟᱨ ᱟᱜᱟᱨ ᱯᱮ ᱧᱮᱞ ᱮᱫᱟ, ᱛᱚ ᱱᱚᱰᱮ ᱢᱤᱫᱴᱮᱡ ᱠᱮᱯᱪᱟ ᱠᱳᱰ ᱴᱟᱭᱤᱯ ᱦᱩᱭᱩᱜ ᱛᱟᱵᱚᱱᱟ, ᱡᱟᱦᱟᱸ ᱫᱚ ᱱᱚᱰᱮ ᱪᱮᱛᱟᱱ ᱨᱮ ᱡᱟᱦᱟᱸ ᱚᱞ ᱠᱟᱱᱟ, ᱚᱱᱟ ᱵᱚᱠᱥ ᱨᱮ ᱟᱵᱚ ᱚᱱᱟᱜᱮ ᱴᱟᱭᱤᱯ ᱠᱟᱛᱮ ᱵᱚᱱ ᱧᱮᱞᱟ᱾ ᱟᱨ ᱡᱮᱭᱥᱮ ᱚᱱᱟ ᱴᱟᱭᱤᱯ ᱠᱟᱛᱮ ᱵᱚᱱ ᱧᱮᱞᱟ, ᱛᱚ ᱩᱥᱠᱮ ᱵᱟᱫ ᱚᱞᱚᱜᱼᱟ ᱰᱟᱣᱩᱱᱞᱳᱰ᱾ ᱛᱚ ᱰᱟᱣᱩᱱᱞᱳᱰ ᱚᱞᱚᱜᱼᱟ, ᱰᱟᱣᱩᱱᱞᱳᱰ ᱪᱟᱞᱟᱣ ᱠᱟᱛᱮ ᱟᱯᱮ ᱯᱮ ᱠᱞᱤᱠᱟ᱾ ᱛᱚ ᱰᱟᱣᱩᱱᱞᱳᱰ ᱠᱞᱤᱠ ᱠᱟᱛᱮ ᱟᱨ ᱢᱤᱫᱴᱮᱡ ᱯᱮᱡᱽ ᱠᱷᱩᱞᱟᱹᱜᱼᱟ᱾ ᱟᱨ ᱢᱤᱫᱴᱮᱡ ᱯᱮᱡᱽ ᱠᱷᱩᱞᱟᱹᱣ ᱮᱱᱟ, ᱢᱮᱱᱠᱷᱟᱱ ᱚᱱᱟ ᱯᱮᱡᱽ ᱨᱮ ᱟᱯᱮᱭᱟᱜ ᱥᱟᱱᱟᱢ ᱠᱷᱚᱱ ᱞᱟᱦᱟᱨᱮ ᱥᱴᱮᱴ ᱥᱤᱞᱮᱠᱴ ᱦᱚᱪᱚ ᱯᱮᱭᱟ᱾ ᱥᱴᱮᱴ ᱥᱤᱞᱮᱠᱴ ᱠᱟᱛᱮ ᱵᱟᱫ ᱟᱯᱮᱭᱟᱜ ᱡᱟᱦᱟᱸ ᱰᱤᱥᱴᱨᱤᱠᱴ ᱢᱮᱱᱟᱜᱼᱟ, ᱚᱱᱟ ᱥᱤᱞᱮᱠᱴ ᱦᱩᱭᱩᱜᱼᱟ᱾ ᱩᱥᱠᱮ ᱵᱟᱫ ᱡᱟᱦᱟᱸ AC ᱚᱞ ᱠᱟᱱᱟ, AC ᱨᱮᱫᱚ ᱟᱵᱚᱣᱟᱜ ᱵᱤᱫᱷᱟᱱ ᱥᱚᱵᱷᱟ ᱥᱤᱞᱮᱠᱴ ᱦᱩᱭᱩᱜᱼᱟ᱾ ᱛᱚ ᱟᱯᱮᱭᱟᱜ ᱡᱟᱦᱟᱸ ᱵᱤᱫᱷᱟᱱ ᱥᱚᱵᱷᱟ ᱡᱟᱦᱟᱸᱴᱟᱜ ᱠᱟᱱᱟ, ᱚᱱᱟ ᱵᱤᱫᱷᱟᱱ ᱥᱚᱵᱷᱟ ᱥᱤᱞᱮᱠᱴ ᱛᱟᱵᱚᱱ ᱯᱮ᱾ ᱩᱥᱠᱮ ᱵᱟᱫ ᱵᱤᱫᱷᱟᱱ ᱥᱚᱵᱷᱟ ᱥᱤᱞᱮᱠᱴ ᱠᱟᱛᱮ ᱵᱟᱫ ᱟᱯᱮᱭᱟᱜ ᱡᱟᱦᱟᱸ ᱡᱤᱞᱟ ᱢᱮᱱᱟᱜᱼᱟ, ᱥᱮ ᱟᱵᱚ ᱵᱚᱱ ᱢᱮᱱ ᱫᱟᱲᱮᱭᱟᱜᱼᱟ ᱠᱤ ᱚᱸᱰᱮ ᱟᱭᱢᱟ ᱜᱟᱱ ᱢᱤᱫᱴᱮᱡ ᱯᱮᱡᱽ ᱠᱷᱩᱞᱟᱹᱣ ᱠᱟᱛᱮ ᱦᱤᱡᱩᱜᱼᱟ, ᱟᱨ ᱚᱸᱰᱮ ᱟᱯᱮ ᱯᱮ ᱧᱮᱞ ᱧᱟᱢ ᱫᱟᱲᱮᱭᱟᱜᱼᱟ ᱞᱟᱛᱟᱨ ᱨᱮ ᱠᱤ ᱟᱯᱮᱭᱟᱜ, ᱡᱮᱭᱥᱮ ᱠᱤ ᱢᱟᱱ ᱞᱮᱛᱮ ᱟᱞᱮ ᱡᱟᱦᱟᱸᱴᱟᱜ ᱨᱮᱞᱮ ᱯᱟᱲᱟᱜ ᱠᱟᱱᱟ, ᱚᱸᱰᱮ ᱯᱮᱭᱟ ᱵᱩᱛᱷ ᱵᱟᱱᱟᱜ ᱠᱟᱱᱟ᱾ ᱛᱚ ᱯᱮᱭᱟ ᱵᱩᱛᱷ ᱨᱮ ᱟᱯᱮᱭᱟᱜ ᱚᱠᱟᱴᱟᱜ ᱵᱩᱛᱷ ᱠᱟᱱᱟ, ᱚᱱᱟ ᱧᱮᱞ ᱛᱟᱵᱚᱱ ᱯᱮ, ᱟᱨ ᱧᱮᱞ ᱠᱟᱛᱮ ᱵᱟᱫ ᱥᱤᱞᱮᱠᱴ, ᱩᱥᱠᱮ ᱵᱟᱫ ᱥᱤᱞᱮᱠᱴ ᱠᱟᱛᱮ ᱵᱟᱫ ᱰᱟᱣᱩᱱᱞᱳᱰ ᱨᱮᱱᱟᱜ ᱢᱤᱫᱴᱮᱡ ᱚᱯᱥᱚᱱ ᱦᱤᱡᱩᱜᱼᱟ, ᱟᱨ ᱚᱸᱰᱮ ᱪᱟᱞᱟᱣ ᱠᱟᱛᱮ ᱟᱯᱮ ᱯᱮ ᱰᱟᱣᱩᱱᱞᱳᱰ ᱫᱟᱲᱮᱭᱟᱜᱼᱟ᱾ ᱰᱟᱣᱩᱱᱞᱳᱰ ᱠᱮᱫᱟ ᱯᱮ, ᱢᱮᱱᱠᱷᱟᱱ ᱯᱩᱨᱟᱹ ᱠᱮ ᱯᱩᱨᱟᱹ ᱢᱤᱫᱴᱮᱡ ᱡᱟᱦᱟᱸ 2026 ᱨᱮᱱᱟᱜ ᱡᱟᱦᱟᱸ ᱤᱞᱮᱠᱴᱚᱨᱟᱞ ᱵᱷᱳᱴᱟᱨ ᱞᱤᱥᱴ ᱨᱮᱱᱟᱜ ᱡᱟᱦᱟᱸ ᱞᱤᱥᱴ ᱦᱤᱡᱩᱜᱼᱟ, ᱡᱟᱦᱟᱸ ᱫᱚ ᱰᱨᱟᱯᱷᱴ ᱥᱩᱪᱤ, ᱚᱱᱟ ᱦᱤᱡᱩᱜᱼᱟ᱾ ᱟᱨ ᱚᱱᱟ ᱦᱮᱡ ᱠᱟᱛᱮ ᱟᱵᱚ ᱯᱩᱨᱟᱹ ᱠᱮ ᱯᱩᱨᱟᱹ ᱟᱵᱚ ᱚᱱᱟᱨᱮ ᱧᱩᱛᱩᱢ ᱛᱟᱦᱮᱱᱟ᱾ ᱥᱤᱨᱤᱯ ᱟᱵᱚ ᱢᱚᱛᱚᱣᱟᱜ ᱫᱚ ᱵᱟᱝ, ᱡᱚᱛᱚ ᱦᱚᱲᱟᱜ ᱧᱩᱛᱩᱢ ᱛᱟᱦᱮᱱᱟ᱾ ᱡᱟᱦᱟᱸ ᱛᱤᱱᱟᱹᱜ ᱦᱚᱲ ᱢᱤᱫᱴᱮᱡ ᱡᱟᱦᱟᱸ ᱵᱩᱛᱷ ᱨᱮᱵᱚᱱ ᱦᱩᱭᱩᱜ ᱠᱟᱱᱟ ᱥᱮ ᱢᱤᱫᱴᱮᱡ ᱵᱷᱳᱴᱟᱨ ᱞᱤᱥᱴ ᱨᱮ ᱡᱟᱦᱟᱸ ᱛᱤᱱᱟᱹᱜ ᱦᱚᱲ ᱵᱚᱱ ᱛᱟᱦᱮᱱ ᱠᱟᱱᱟ, ᱡᱚᱛᱚ ᱦᱚᱲᱟᱜ ᱚᱸᱰᱮ ᱧᱩᱛᱩᱢ ᱦᱤᱡᱩᱜᱼᱟ᱾ ᱟᱯᱮ ᱥᱠᱨᱚᱞ ᱠᱟᱛᱮ ᱡᱚᱛᱚ ᱪᱤᱡᱽ ᱟᱯᱮᱭᱟᱜ ᱧᱩᱛᱩᱢ ᱪᱮᱠ ᱛᱟᱵᱚᱱ ᱯᱮ᱾ ᱟᱜᱟᱨ ᱧᱩᱛᱩᱢ ᱯᱮ ᱪᱮᱠ ᱠᱮᱫᱟ, ᱧᱩᱛᱩᱢ ᱪᱮᱠ ᱠᱟᱛᱮ ᱟᱜᱟᱨ ᱟᱯᱮᱭᱟᱜ ᱧᱩᱛᱩᱢ ᱧᱟᱢ ᱮᱱᱟ, ᱡᱟᱦᱟᱸ ᱛᱤᱱᱟᱹᱜ ᱟᱯᱮ ᱨᱮᱱ ᱯᱷᱮᱢᱤᱞᱤ ᱨᱮᱱ ᱦᱚᱲ ᱢᱮᱱᱟᱜ ᱠᱚᱣᱟ, ᱩᱱᱠᱩᱣᱟᱜ ᱧᱩᱛᱩᱢ ᱪᱮᱠ ᱛᱟᱵᱚᱱ ᱯᱮ᱾ ᱩᱱᱠᱩᱣᱟᱜ ᱧᱩᱛᱩᱢ ᱪᱮᱠ ᱠᱟᱛᱮ ᱟᱜᱟᱨ ᱡᱚᱛᱚ ᱦᱚᱲᱟᱜ ᱧᱩᱛᱩᱢ ᱧᱟᱢ ᱮᱱᱟ, ᱢᱮᱱᱠᱷᱟᱱ ᱫᱚ ᱴᱷᱤᱠ ᱜᱮᱭᱟ᱾ ᱚᱱᱟ ᱧᱩᱛᱩᱢ ᱪᱮᱠ ᱛᱟᱵᱚᱱ ᱯᱮ, ᱠᱟᱹᱦᱤ ᱥᱯᱮᱞᱤᱝ ᱨᱮ ᱢᱤᱥᱴᱮᱠ ᱛᱚ ᱵᱟᱹᱱᱩᱜᱼᱟ, ᱠᱟᱹᱦᱤ ᱵᱟᱵᱟ ᱧᱩᱛᱩᱢ ᱜᱚᱜᱚ ᱧᱩᱛᱩᱢ ᱨᱮ ᱛᱚ ᱜᱟᱹᱞᱛᱤ ᱵᱟᱹᱱᱩᱜᱼᱟ, ᱪᱟᱦᱮ ᱟᱯᱮᱭᱟᱜ ᱯᱷᱳᱴᱳ ᱨᱮ ᱛᱚ ᱜᱟᱲᱵᱟᱲ ᱵᱟᱹᱱᱩᱜᱼᱟ᱾ ᱡᱚᱛᱚᱣᱟᱜ ᱪᱤᱡᱽ ᱵᱮᱥ ᱛᱮ ᱪᱮᱠ ᱛᱟᱵᱚᱱ ᱯᱮ᱾ ᱟᱜᱟᱨ ᱡᱚᱛᱚᱣᱟᱜ ᱪᱤᱡᱽ ᱥᱟᱹᱦᱤ ᱜᱮᱭᱟ, ᱵᱷᱳᱴᱟᱨ ᱠᱟᱨᱰ ᱨᱮ ᱡᱟᱦᱟᱸ ᱛᱟᱦᱮᱱ ᱪᱟᱹᱦᱤ, ᱡᱟᱦᱟᱸ ᱵᱷᱳᱴᱟᱨ ᱞᱤᱥᱴ ᱨᱮᱱᱟᱜ ᱡᱟᱦᱟᱸ ᱥᱩᱪᱤ ᱨᱮ ᱡᱟᱦᱟᱸ ᱪᱤᱡᱽ ᱛᱟᱦᱮᱱ ᱪᱟᱹᱦᱤ, ᱚᱱᱟ ᱡᱚᱛᱚ ᱪᱤᱡᱽ ᱥᱟᱹᱦᱤ ᱜᱮᱭᱟ, ᱛᱚ ᱯᱷᱤᱨ ᱟᱯᱮ ᱫᱚ ᱪᱮᱫ ᱦᱚᱸ ᱵᱟᱝ ᱪᱮᱠᱟ ᱦᱩᱭᱩᱜ ᱛᱟᱯᱮᱭᱟ᱾ ᱟᱜᱟᱨ ᱱᱚᱣᱟ ᱠᱚ ᱪᱤᱡᱽ ᱨᱮ, ᱯᱷᱳᱴᱳ ᱨᱮ, ᱟᱯᱮᱭᱟᱜ ᱧᱩᱛᱩᱢ ᱨᱮ, ᱥᱯᱮᱞᱤᱝ ᱨᱮ, ᱵᱟᱵᱟ ᱧᱩᱛᱩᱢ ᱨᱮ, ᱥᱮ ᱡᱟᱦᱟᱱᱟᱜ ᱨᱮᱜᱮ ᱟᱜᱟᱨ ᱜᱟᱹᱞᱛᱤ ᱯᱮ ᱧᱮᱞ ᱧᱟᱢ ᱠᱮᱫᱟ, ᱢᱮᱱᱠᱷᱟᱱ ᱛᱚ ᱚᱱᱟ ᱜᱟᱹᱞᱛᱤ ᱥᱩᱫᱷᱟᱹᱨ ᱞᱟᱹᱜᱤᱫ ᱛᱮᱫᱚ ᱟᱯᱮ ᱟᱯᱟᱛᱤ ᱫᱟᱨᱡᱽ ᱦᱩᱭᱩᱜ ᱛᱟᱯᱮᱭᱟ᱾ ᱟᱨ ᱡᱟᱦᱟᱸ ᱫᱚ ᱛᱤᱦᱤᱧ ᱠᱷᱚᱱ ᱞᱮ ᱠᱟᱛᱮ 4 ᱥᱤᱛᱚᱢᱵᱚᱨ ᱛᱟᱠ ᱟᱯᱮ ᱟᱯᱟᱛᱤ ᱯᱮ ᱫᱟᱨᱡᱽ ᱫᱟᱲᱮᱭᱟᱜᱼᱟ᱾ ᱟᱨ ᱱᱚᱣᱟ ᱟᱯᱟᱛᱤ ᱟᱜᱟᱨ ᱵᱟᱯᱮ ᱫᱟᱨᱡᱽ ᱫᱟ, ᱢᱮᱱᱠᱷᱟᱱ ᱫᱚ ᱡᱮᱞᱮᱠᱟ ᱱᱚᱣᱟ ᱰᱨᱟᱯᱷᱴ ᱥᱩᱪᱤ ᱨᱮ ᱟᱯᱮᱭᱟᱜ ᱧᱩᱛᱩᱢ ᱦᱮᱡ ᱠᱟᱱᱟ, ᱚᱱᱠᱟ ᱠᱮ ᱚᱱᱠᱟ ᱧᱩᱛᱩᱢ ᱜᱮ ᱛᱟᱦᱮᱱ ᱛᱟᱯᱮᱭᱟ᱾ ᱩᱥᱠᱮ ᱵᱟᱫ ᱟᱯᱮᱭᱟᱜ ᱡᱟᱦᱟᱸ ᱵᱷᱳᱴᱟᱨ ᱠᱟᱨᱰ ᱨᱮ ᱧᱩᱛᱩᱢ ᱟᱞᱟᱜᱚᱜᱼᱟ, ᱵᱷᱳᱴᱟᱨ ᱞᱤᱥᱴ ᱨᱮ ᱧᱩᱛᱩᱢ ᱟᱞᱟᱜᱽ ᱛᱟᱦᱮᱱᱟ᱾ ᱩᱥᱠᱮ ᱵᱟᱫ ᱵᱚᱱ ᱢᱮᱱ ᱫᱟᱲᱮᱭᱟᱜᱼᱟ ᱟᱯᱮᱭᱟᱜ ᱡᱟᱦᱟᱸ ᱟᱫᱷᱟᱨ ᱠᱟᱨᱰ ᱨᱮ ᱧᱩᱛᱩᱢ ᱢᱮᱱᱟᱜᱼᱟ, ᱟᱞᱟᱜᱽ ᱢᱮᱱᱟᱜᱼᱟ᱾ ᱚᱱᱟᱛᱮ ᱡᱟᱵ ᱯᱮ ᱪᱮᱠ ᱛᱟᱵᱚᱱᱟ, ᱛᱚ ᱟᱯᱮᱭᱟᱜ ᱧᱩᱛᱩᱢ ᱨᱮᱱᱟᱜ ᱥᱯᱮᱞᱤᱝ ᱪᱮᱠ ᱦᱩᱭᱩᱜᱼᱟ, ᱟᱯᱮᱭᱟᱜ ᱯᱷᱳᱴᱳ ᱪᱮᱠ ᱦᱩᱭᱩᱜᱼᱟ, ᱵᱟᱵᱟᱣᱟᱜ ᱧᱩᱛᱩᱢ ᱪᱮᱠ ᱦᱩᱭᱩᱜᱼᱟ, ᱦᱟᱨ ᱮᱠ ᱪᱤᱡᱽ ᱰᱤᱴᱮᱞᱤᱝ ᱛᱮ ᱪᱮᱠ ᱠᱟᱛᱮ ᱵᱟᱫ ᱜᱮ ᱟᱯᱮ ᱱᱚᱣᱟ ᱰᱨᱟᱯᱷᱴ ᱥᱩᱪᱤ ᱧᱮᱞ ᱠᱟᱛᱮ ᱢᱚᱛᱞᱚᱵ ᱪᱮᱫ ᱦᱚᱸ ᱵᱟᱝ ᱪᱮᱠᱟ ᱦᱩᱭᱩᱜ ᱛᱟᱯᱮᱭᱟ᱾ ᱟᱜᱟᱨ ᱱᱚᱣᱟ ᱠᱚ ᱪᱤᱡᱽ ᱨᱮ ᱡᱟᱦᱟᱸᱴᱟᱜ ᱜᱮ ᱜᱟᱞᱟᱛ ᱩᱰᱩᱠ ᱮᱱᱟ, ᱢᱮᱱᱠᱷᱟᱱ ᱱᱚᱣᱟ ᱰᱨᱟᱯᱷᱴ ᱥᱩᱪᱤ ᱟᱯᱮ ᱡᱟᱦᱟᱸ ᱟᱯᱟᱛᱤ ᱫᱟᱨᱡᱽ ᱦᱩᱭᱩᱜ ᱠᱟᱱᱟ, ᱱᱤᱛᱚᱜ ᱟᱵᱚᱨᱮᱱ ᱡᱟᱦᱟᱸ BLO, ᱡᱟᱦᱟᱸ ᱫᱚ ᱟᱯᱮ ᱤᱱᱩᱢᱟᱨᱮᱥᱚᱱ ᱯᱷᱚᱨᱢ ᱮ ᱮᱢᱟᱜ ᱵᱚᱱ ᱛᱟᱦᱮᱱᱟ, ᱩᱱᱤ ᱴᱷᱮᱱ ᱪᱟᱞᱟᱣ ᱠᱟᱛᱮ ᱩᱱᱤᱭᱟᱜ ᱟᱯᱮᱭᱟᱜ ᱡᱟᱦᱟᱱᱟᱜ ᱫᱩᱠ ᱢᱮᱱᱟᱜ ᱛᱟᱯᱮᱭᱟ, ᱡᱟᱦᱟᱱᱟᱜ ᱜᱟᱹᱞᱛᱤ ᱢᱮᱱᱟᱜ ᱛᱟᱯᱮᱭᱟ, ᱚᱱᱟ ᱞᱟᱹᱭᱟᱭ ᱛᱟᱵᱚᱱ ᱯᱮ ᱠᱤ ᱱᱚᱝᱠᱟ ᱱᱚᱝᱠᱟᱱᱟᱜ ᱯᱨᱚᱵᱞᱮᱢ ᱦᱮᱡ ᱪᱩᱠᱟᱹᱣ ᱠᱟᱱᱟ, ᱟᱨ ᱩᱱᱤ ᱚᱱᱟ ᱯᱨᱚᱵᱞᱮᱢ ᱥᱚᱞᱵᱷ ᱞᱟᱹᱜᱤᱫ ᱛᱮ ᱢᱤᱫᱴᱮᱡ ᱯᱷᱚᱨᱢ ᱮ ᱮᱢᱟ ᱵᱚᱱᱟ, ᱡᱟᱦᱟᱸ ᱫᱚ ᱯᱷᱚᱨᱢ 6 ᱵᱚᱱ ᱢᱮᱱ ᱫᱟᱲᱮᱭᱟᱜᱼᱟ᱾ ᱟᱨ ᱚᱱᱟ ᱯᱷᱚᱨᱢ 6 ᱯᱮᱨᱮᱡ ᱠᱟᱛᱮ ᱟᱵᱚ ᱡᱟᱦᱟᱸᱴᱟᱜ ᱜᱟᱹᱞᱛᱤ ᱜᱮ ᱢᱮᱱᱟᱜ ᱛᱟᱵᱚᱱᱟ, ᱚᱱᱟ ᱟᱯᱟᱛᱤ ᱵᱚᱱ ᱫᱟᱨᱡᱽ ᱫᱟᱲᱮᱭᱟᱜᱼᱟ ᱟᱨ ᱚᱱᱟ ᱜᱟᱹᱞᱛᱤ ᱵᱚᱱ ᱥᱩᱫᱷᱟᱨ ᱫᱟᱲᱮᱭᱟᱜᱼᱟ᱾ ᱛᱚ ᱱᱚᱜᱼᱚᱭ ᱱᱚᱣᱟ ᱠᱟᱱᱟ ᱜᱟᱹᱞᱛᱤ ᱥᱩᱫᱷᱟᱨ ᱨᱮᱱᱟᱜ ᱢᱚᱛᱞᱚᱵ ᱥᱴᱮᱯ ᱫᱚ᱾ ᱟᱜᱟᱨ ᱡᱟᱦᱟᱸᱭᱟᱜ ᱮᱴᱟᱜ ᱨᱟᱡᱽ ᱨᱮ, ᱮᱴᱟᱜ ᱨᱟᱡᱽ ᱨᱮᱱᱟᱜ ᱵᱷᱳᱴᱟᱨ ᱞᱤᱥᱴ ᱨᱮ ᱟᱜᱟᱨ ᱧᱩᱛᱩᱢ ᱢᱮᱱᱟᱜᱼᱟ ᱟᱨ ᱱᱤᱛ ᱟᱜᱟᱨ ᱱᱚᱰᱮ ᱤᱱᱩᱢᱟᱨᱮᱥᱚᱱ ᱯᱷᱚᱨᱢ ᱮ ᱯᱮᱨᱮᱡ ᱠᱟᱜᱼᱟ, ᱛᱚ ᱩᱱᱤ ᱫᱚ ᱯᱷᱚᱨᱢ 8 ᱯᱮᱨᱮᱡ ᱦᱩᱭᱩᱜ ᱛᱟᱭᱟ᱾ ᱟᱨ ᱯᱷᱚᱨᱢ 8 ᱯᱮᱨᱮᱡ ᱠᱟᱛᱮ ᱱᱚᱣᱟ ᱨᱮ ᱡᱟᱦᱟᱸ ᱰᱤᱥᱠᱞᱮᱢᱟᱨ ᱡᱟᱦᱟᱸ ᱵᱚᱱ ᱢᱮᱱ ᱫᱟᱲᱮᱭᱟᱜᱼᱟ ᱥᱮ ᱰᱤᱥᱠᱨᱤᱯᱥᱚᱱ ᱥᱮ ᱵᱚᱱ ᱢᱮᱱ ᱫᱟᱲᱮᱭᱟᱜᱼᱟ, ᱡᱟᱦᱟᱸ ᱰᱤᱠᱞᱟᱨᱮᱥᱚᱱ ᱛᱟᱦᱮᱱ ᱠᱟᱱᱟ, ᱚᱱᱟ ᱟᱵᱚ ᱮᱢ ᱠᱟᱛᱮ ᱟᱵᱚ ᱯᱩᱨᱟᱹ ᱠᱮ ᱯᱩᱨᱟᱹ ᱟᱵᱚᱣᱟᱜ ᱟᱯᱱᱟᱨᱟᱜ ᱵᱤᱫᱷᱟᱱ ᱥᱚᱵᱷᱟ ᱨᱮ ᱟᱵᱚᱣᱟᱜ ᱡᱟᱦᱟᱸ ᱵᱷᱳᱴᱟᱨ ᱞᱤᱥᱴ ᱨᱮ ᱧᱩᱛᱩᱢ ᱟᱵᱚ ᱵᱚᱱ ᱴᱨᱟᱱᱥᱯᱷᱟᱨ ᱫᱟᱲᱮᱭᱟᱜᱼᱟ᱾ ᱛᱚ ᱱᱚᱜᱼᱚᱭ ᱱᱚᱣᱟ ᱪᱤᱡᱽ ᱠᱟᱱᱟ᱾ ᱟᱭᱢᱟ ᱜᱟᱱ ᱦᱚᱲ ᱫᱚ ᱦᱟᱸᱜ ᱠᱚ ᱢᱮᱱᱟ ᱠᱤ ᱱᱚᱣᱟ ᱨᱮᱱᱟᱜ ᱡᱚᱨᱩᱨᱚᱛ ᱪᱮᱫ ᱢᱮᱱᱟᱜᱼᱟ? ᱵᱤᱞᱠᱩᱞ ᱡᱚᱨᱩᱨᱚᱛ ᱢᱮᱱᱟᱜᱼᱟ᱾ ᱟᱜᱟᱨ ᱡᱟᱦᱟᱸᱭᱟᱜ ᱱᱚᱣᱟ ᱡᱟᱦᱟᱸ ᱞᱤᱥᱴ ᱩᱰᱩᱠᱚᱜ ᱠᱟᱱᱟ, ᱰᱨᱟᱯᱷᱴ ᱥᱩᱪᱤ ᱩᱰᱩᱠᱚᱜ ᱠᱟᱱᱟ, ᱡᱟᱦᱟᱸᱭᱟᱜ ᱧᱩᱛᱩᱢ ᱱᱚᱣᱟ ᱨᱮ ᱵᱟᱹᱱᱩᱜᱼᱟ, ᱢᱮᱱᱠᱷᱟᱱ ᱯᱟᱠᱠᱟ ᱠᱮ ᱯᱟᱠᱠᱟ ᱩᱱᱠᱩᱣᱟᱜ ᱧᱩᱛᱩᱢ ᱫᱚ ᱠᱟᱴᱟᱜᱼᱟ᱾ ᱟᱨ ᱟᱵᱚᱣᱟᱜ ᱡᱷᱟᱲᱠᱷᱚᱸᱰ ᱨᱮ ᱥᱮ ᱟᱵᱚᱣᱟᱜ ᱜᱤᱨᱤᱰᱤᱦ ᱡᱤᱞᱟ ᱨᱮ ᱞᱟᱜᱽᱵᱷᱟᱜᱽ 1 ᱞᱟᱠᱷ ᱠᱷᱚᱱ ᱦᱚᱸ ᱡᱟᱹᱥᱛᱤ ᱦᱚᱲᱟᱜ ᱧᱩᱛᱩᱢ ᱵᱷᱳᱴᱟᱨ ᱞᱤᱥᱴ ᱠᱷᱚᱱ ᱱᱤᱭᱟᱹ ᱫᱷᱟᱣ ᱠᱟᱴᱟᱜᱼᱟ᱾ ᱟᱨ ᱚᱱᱟ ᱫᱚ ᱥᱤᱨᱯ ᱱᱚᱣᱟ ᱜᱟᱹᱞᱛᱤ ᱠᱤ ᱣᱟᱡᱟ ᱛᱮ ᱠᱤ ᱩᱱᱠᱩ ᱮᱱᱩᱢᱟᱨᱮᱥᱚᱱ ᱯᱷᱚᱨᱢ ᱵᱟᱠᱚ ᱯᱮᱨᱮᱡ ᱞᱮᱫᱟ᱾ ᱮᱱᱩᱢᱟᱨᱮᱥᱚᱱ ᱯᱷᱚᱨᱢ ᱠᱩᱪ ᱠᱟᱨᱚᱱ ᱛᱮ ᱩᱱᱠᱩ ᱵᱟᱠᱚ ᱯᱮᱨᱮᱡ ᱫᱟᱲᱮᱭᱟᱫᱟ, ᱠᱩᱪ ᱠᱟᱨᱚᱱ ᱛᱮ ᱩᱱᱠᱩ ᱵᱟᱦᱟᱨ ᱠᱚ ᱛᱟᱦᱮᱸ ᱞᱮᱱᱟ, ᱟᱨ ᱠᱩᱪ ᱚᱱᱠᱟᱱᱤ ᱦᱚᱲ ᱢᱮᱱᱟᱜ ᱠᱚᱣᱟ ᱡᱟᱦᱟᱸ ᱫᱚ ᱡᱟᱹᱨᱩᱨᱤ ᱜᱮ ᱵᱟᱠᱚ ᱵᱩᱡᱷᱟᱹᱣ ᱞᱮᱫᱟ᱾ ᱛᱚ ᱱᱩᱠᱩ ᱦᱚᱲᱟᱜ ᱫᱚ ᱵᱷᱳᱴᱟᱨ ᱞᱤᱥᱴ ᱠᱷᱚᱱ ᱧᱩᱛᱩᱢ ᱠᱟᱴᱟᱜᱼᱟ, ᱟᱨ ᱵᱷᱳᱴᱟᱨ ᱞᱤᱥᱴ ᱠᱷᱚᱱ ᱧᱩᱛᱩᱢ ᱠᱟᱴᱟᱣ ᱮᱱᱟ ᱢᱮᱱᱠᱷᱟᱱ ᱵᱚᱱ ᱢᱮᱱ ᱫᱟᱲᱮᱭᱟᱜᱼᱟ ᱟᱭᱢᱟ ᱜᱟᱱ ᱥᱚᱨᱠᱟᱨᱤ ᱥᱩᱵᱤᱫᱷᱟ ᱠᱷᱚᱱ ᱟᱵᱚ ᱠᱚ ᱵᱚᱧᱪᱤᱛ ᱫᱟᱲᱮᱭᱟᱵᱚᱱᱟ᱾ ᱟᱨ ᱦᱤᱡᱩᱜ ᱠᱟᱱ ᱴᱟᱭᱤᱢ ᱨᱮ ᱟᱹᱰᱤ ᱢᱟᱨᱟᱝ ᱫᱤᱠᱠᱟᱛ ᱟᱵᱚ ᱧᱮᱞ ᱦᱩᱭᱩᱜ ᱛᱟᱵᱚᱱᱟ, ᱟᱨ ᱦᱟᱱᱟ ᱚᱯᱷᱤᱥ ᱱᱟᱣᱟ ᱚᱯᱷᱤᱥ ᱨᱮᱱᱟᱜ ᱪᱟᱠᱠᱟᱨ ᱟᱵᱚ ᱞᱟᱜᱟᱣ ᱦᱩᱭ ᱫᱟᱲᱮᱭᱟᱛᱟᱵᱚᱱᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ ᱟᱵᱚᱣᱟᱜ ᱡᱟᱦᱟᱸ ᱰᱨᱟᱯᱷᱴ ᱥᱩᱪᱤ ᱛᱤᱦᱤᱧ 5 ᱟᱜᱚᱥᱴ ᱠᱟᱱᱟ ᱟᱨ ᱛᱤᱦᱤᱧ ᱜᱮ ᱩᱰᱩᱠᱚᱜᱼᱟ 11 ᱵᱟᱡᱮ ᱞᱟᱜᱽᱵᱷᱟᱜᱽ ᱱᱚᱣᱟ ᱣᱮᱵᱥᱟᱭᱤᱴ ᱨᱮ ᱱᱚᱣᱟ ᱡᱟᱦᱟᱸ ᱰᱨᱟᱯᱷᱴ ᱥᱩᱪᱤ ᱢᱮᱱᱟᱜᱼᱟ, ᱱᱚᱣᱟ ᱡᱟᱹᱨᱤᱜᱼᱟ᱾ ᱛᱚ ᱡᱚᱞᱫᱤ ᱠᱷᱚᱱ ᱡᱚᱞᱫᱤ ᱪᱮᱠ ᱛᱟᱵᱚᱱ ᱯᱮ᱾ ᱟᱜᱟᱨ ᱵᱟᱯᱮ ᱪᱮᱠ ᱫᱟᱲᱮᱭᱟᱜ ᱠᱟᱱᱟ, ᱛᱚ ᱟᱯᱮ ᱡᱟᱹᱨᱩᱲ ᱱᱚᱣᱟ ᱵᱷᱤᱰᱤᱭᱳ ᱨᱮᱱᱟᱜ ᱠᱚᱢᱮᱱᱴ ᱨᱮ ᱚᱞ ᱛᱟᱵᱚᱱ ᱯᱮ ᱠᱤ ᱟᱯᱮ ᱡᱷᱟᱲᱠᱷᱚᱸᱰ ᱨᱮᱱᱟᱜ ᱚᱠᱟᱴᱟᱜ ᱡᱤᱞᱟ ᱠᱷᱚᱱ ᱯᱮ ᱧᱮᱞᱮᱫ ᱛᱟᱵᱚᱱᱟ, ᱚᱠᱟᱴᱟᱜ ᱵᱤᱫᱷᱟᱱ ᱥᱚᱵᱷᱟ ᱠᱷᱚᱱ ᱯᱮ ᱧᱮᱞᱮᱫ ᱛᱟᱵᱚᱱᱟ, ᱧᱩᱛᱩᱢ ᱯᱮ ᱞᱟᱹᱭ ᱫᱟᱲᱮᱭᱟᱜᱼᱟ᱾ ᱥᱟᱛᱷ ᱨᱮ ᱟᱜᱟᱨ ᱤᱧᱟᱹᱜ ᱱᱚᱣᱟ ᱰᱤᱥᱠᱨᱤᱯᱥᱚᱱ ᱨᱮ ᱪᱟᱞᱟᱣ ᱠᱟᱛᱮ ᱯᱮ ᱧᱮᱞᱟ, ᱢᱮᱱᱠᱷᱟᱱ ᱚᱸᱰᱮ ᱯᱷᱮᱥᱵᱩᱠ ᱨᱮᱱᱟᱜ ᱢᱤᱫᱴᱮᱡ ᱞᱤᱝᱠ ᱯᱮ ᱧᱟᱢ ᱫᱟᱲᱮᱭᱟᱜᱼᱟ, ᱡᱟᱦᱟᱸ ᱨᱮ ᱯᱷᱮᱥᱵᱩᱠ ᱨᱮ ᱪᱟᱞᱟᱣ ᱠᱟᱛᱮ ᱟᱯᱮ ᱤᱧ ᱯᱮ ᱢᱮᱥᱮᱡᱽ ᱫᱟᱲᱮᱭᱟᱹᱧᱟ, ᱯᱟᱨᱥᱚᱱᱟᱞᱤ ᱯᱮ ᱢᱮᱥᱮᱡᱽ ᱫᱟᱲᱮᱭᱟᱹᱧᱟ ᱠᱤ ᱟᱞᱮᱭᱟᱜ ᱦᱚᱸ ᱪᱮᱠ ᱠᱟᱛᱟ ᱞᱮᱢ᱾ ᱤᱧ ᱱᱚᱰᱮᱧ ᱫᱩᱲᱩᱵ ᱟᱠᱟᱱᱟ, ᱟᱯᱮᱭᱟᱜ ᱦᱟᱨᱮᱠ ᱠᱚᱢᱮᱱᱴ ᱨᱮᱱᱟᱜ ᱨᱤᱯᱞᱟᱭ ᱤᱧ ᱮᱢᱟ ᱵᱚᱱᱟ ᱟᱨ ᱦᱟᱨᱮᱠ ᱪᱤᱡᱽ ᱡᱟᱸᱪ ᱠᱟᱛᱮ ᱤᱧ ᱞᱟᱹᱭ ᱟᱵᱚᱱᱟ᱾ ᱟᱨ ᱪᱮᱫ ᱪᱤᱠᱟᱹᱭᱟ ᱡᱟᱦᱟᱸᱭ ᱦᱚᱲᱟᱜ ᱵᱟᱝ ᱦᱮᱡ ᱠᱟᱱᱟ, ᱩᱱᱤ ᱪᱮᱫ ᱞᱮᱠᱟᱛᱮ ᱟᱯᱚᱛᱛᱤ ᱫᱟᱨ ᱫᱟᱲᱮᱭᱟᱜᱼᱟᱭ, ᱚᱱᱟ ᱯᱷᱚᱨᱢ ᱨᱮ ᱪᱮᱫ ᱪᱮᱫ ᱯᱮᱨᱮᱡᱟ, ᱡᱚᱛᱚᱣᱟᱜ ᱡᱟᱱᱠᱟᱨᱤ ᱤᱧᱤᱧ ᱞᱟᱹᱭ ᱫᱟᱲᱮᱭᱟᱵᱚᱱᱟ᱾ ᱛᱚ ᱚᱱᱟ ᱠᱷᱟᱹᱛᱤᱨ ᱛᱮ ᱟᱯᱮ ᱡᱟᱦᱟᱸ ᱛᱤᱱᱟᱹᱜ ᱦᱚᱲ ᱜᱮ ᱢᱮᱱᱟᱜ ᱯᱮᱭᱟ, ᱦᱮᱱᱟᱜ ᱵᱚᱱᱟ, ᱡᱩᱲᱟᱣ ᱦᱩᱣᱟ ᱤᱧ ᱥᱟᱶᱛᱮ ᱯᱮ ᱛᱟᱦᱮᱱ ᱛᱟᱵᱚᱱᱟ᱾ ᱜᱟᱛᱮ ᱠᱚ, ᱭᱩᱴᱩᱵᱟᱨᱥ ᱟᱜ ᱡᱤᱱᱫᱮᱜᱤ ᱨᱮᱫᱚ ᱢᱤᱫᱴᱮᱱ ᱟᱹᱰᱤ ᱢᱟᱨᱟᱝ ᱫᱤᱠᱠᱟᱛ ᱦᱩᱭᱩᱜ ᱠᱟᱱᱟ, ᱚᱱᱟ ᱫᱚ ᱵᱷᱤᱰᱤᱭᱳ ᱥᱩᱴ ᱨᱮ᱾ ᱠᱟᱵᱷᱤ ᱠᱟᱵᱷᱟᱨ ᱭᱟᱨ ᱤᱧ ᱫᱚᱧ ᱥᱳᱪ ᱫᱟ ᱠᱤ ᱭᱩᱴᱩᱵᱟᱨ ᱪᱤᱠᱟᱛᱤᱧ ᱵᱟᱱᱟᱣ ᱠᱮᱭᱟ ᱭᱟᱨ, ᱠᱟᱵᱷᱤ ᱠᱟᱵᱷᱤ ᱡᱟᱵ ᱵᱷᱤ ᱵᱷᱤᱰᱤᱭᱳ ᱵᱟᱱᱟᱣᱟ ᱛᱚ ᱫᱤᱥ ᱠᱮ ᱡᱟᱜᱟ ᱨᱮ ᱫᱮᱴ ᱤᱧ ᱨᱚᱲ ᱛᱟᱦᱮᱱᱟ ᱟᱨ ᱫᱮᱴ ᱠᱮ ᱡᱟᱜᱟ ᱨᱮ ᱫᱤᱥ ᱤᱧ ᱨᱚᱲ ᱛᱟᱦᱮᱱᱟ᱾ ᱠᱷᱮᱨ, ᱚᱱᱟ ᱫᱚ ᱟᱞᱟᱜᱽ ᱪᱤᱡᱽ ᱠᱟᱱᱟ, ᱯᱷᱟᱱᱤ ᱪᱤᱡᱽ ᱠᱟᱱᱟ, ᱞᱮᱠᱤᱱ ᱡᱟᱦᱟᱸᱴᱟᱜ ᱤᱢᱯᱚᱨᱴᱮᱱᱴ ᱡᱟᱱᱠᱟᱨᱤ ᱛᱟᱦᱮᱸ ᱞᱮᱱᱟ ᱱᱚᱣᱟ ᱵᱷᱤᱰᱤᱭᱳ ᱨᱮ, ᱚᱱᱟ ᱡᱟᱱᱠᱟᱨᱤ ᱟᱭ ᱛᱷᱤᱝᱠ ᱟᱯᱮ ᱯᱮ ᱵᱩᱡᱷᱟᱹᱣ ᱧᱟᱢ ᱠᱟᱜᱼᱟ᱾ ᱟᱨ ᱱᱚᱣᱟ ᱵᱷᱤᱰᱤᱭᱳ ᱡᱟᱫᱟ ᱠᱷᱚᱱ ᱡᱟᱫᱟ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱯᱮ ᱨᱮᱱ ᱩᱱᱠᱩ ᱨᱤᱞᱮᱴᱤᱵᱷ ᱥᱟᱶᱛᱮ ᱡᱟᱦᱟᱸᱭ ᱫᱚ ᱱᱚᱝᱠᱟᱱᱟᱜ ᱵᱷᱤᱰᱤᱭᱳ ᱧᱮᱞ ᱭᱟ ᱛᱚ ᱱᱚᱣᱟ ᱡᱟᱦᱟᱸ ᱰᱨᱟᱯᱷᱴ ᱥᱩᱪᱤ ᱫᱚ ᱡᱚᱛᱚ ᱦᱚᱲ ᱜᱮ ᱟᱹᱰᱤ ᱡᱟᱹᱥᱛᱤ ᱡᱟᱹᱨᱩᱨᱤ ᱜᱮᱭᱟ ᱭᱟᱨ᱾ ᱠᱚᱢ ᱥᱮ ᱠᱚᱢ ᱥᱮᱭᱟᱨ ᱛᱟᱵᱚᱱ ᱯᱮ, ᱫᱤᱥᱚᱢ ᱨᱮᱱ ᱦᱚᱲ ᱵᱟᱲᱟᱭ ᱦᱚᱪᱚ ᱠᱚᱵᱚᱱ ᱯᱮ᱾ ᱟᱨ ᱡᱟᱦᱟᱸᱭ ᱵᱟᱠᱚ ᱵᱟᱲᱟᱭ ᱫᱟᱲᱮᱭᱟᱜ ᱠᱟᱱᱟ ᱩᱱᱠᱩ ᱥᱟᱢᱡᱷᱟᱣ ᱨᱮᱱᱟᱜ ᱠᱳᱥᱤᱥ ᱛᱟᱵᱚᱱ ᱯᱮ ᱠᱤ ᱟᱠᱷᱤᱨ ᱪᱮᱫ ᱞᱮᱠᱟᱛᱮ ᱟᱵᱚᱣᱟᱜ ᱰᱨᱟᱯᱷᱴ ᱥᱩᱪᱤ ᱵᱚᱱ ᱪᱮᱠ ᱫᱟᱲᱮᱭᱟᱜᱼᱟ, ᱟᱨ ᱱᱚᱣᱟ ᱰᱨᱟᱯᱷᱴ ᱥᱩᱪᱤ ᱨᱮ ᱪᱮᱠ ᱠᱟᱛᱮ ᱵᱟᱫ ᱟᱵᱚ ᱪᱮᱫ ᱞᱮᱠᱟᱛᱮ ᱱᱚᱣᱟ ᱠᱷᱚᱱ ᱟᱵᱚ ᱢᱚᱛᱞᱚᱵ ᱵᱚᱱ ᱪᱷᱩᱴᱠᱟᱨᱟ ᱵᱚᱱ ᱧᱟᱢ ᱫᱟᱲᱮᱭᱟᱜᱼᱟ ᱟᱨ ᱟᱵᱚᱣᱟᱜ ᱵᱷᱳᱴᱟᱨ ᱠᱟᱨᱰ ᱵᱚᱱ ᱥᱩᱫᱷᱟᱨ ᱫᱟᱲᱮᱭᱟᱜᱼᱟ᱾ ᱛᱚ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱵᱷᱤᱰᱤᱭᱳ ᱟᱜᱟᱨ ᱯᱮ ᱠᱩᱥᱤᱭᱟᱫᱟ ᱢᱮᱱᱠᱷᱟᱱ ᱢᱤᱫᱴᱮᱱ ᱞᱟᱭᱤᱠ ᱡᱟᱹᱨᱩᱲ ᱯᱮ ᱞᱟᱭᱤᱠ ᱛᱟᱵᱚᱱᱟ, ᱪᱮᱱᱮᱞ ᱨᱮᱯᱮ ᱱᱟᱭᱟ ᱜᱮᱭᱟ ᱛᱚ ᱪᱮᱱᱮᱞ ᱡᱟᱹᱨᱩᱲ ᱯᱮ ᱥᱟᱵᱥᱠᱨᱟᱭᱤᱵ ᱛᱟᱵᱚᱱᱟ᱾ ᱢᱟ ᱮᱱᱠᱷᱟᱱ ᱡᱚᱦᱟᱨ᱾